हाय, हाय बोलो। क्या खा रहा है, बता? बढ़िया से। ᱡᱚᱦᱟᱨ ᱡᱚᱛᱚ ᱠᱚ᱾ ᱵᱟᱝ᱾ ᱡᱚᱦᱟᱨ ᱥᱟᱱᱟᱢ ᱠᱚ, ᱥᱮᱛᱟᱜ ᱡᱚᱦᱟᱨ ᱟᱨ ᱜᱩᱰ ᱢᱚᱨᱱᱤᱝ ᱟᱨ ᱥᱟᱹᱜᱩᱱ ᱥᱮᱛᱟᱜ᱾ ᱪᱮᱫ ᱞᱮᱠᱟ ᱢᱮᱱᱟᱜ ᱯᱮᱭᱟ? ᱟᱞᱮ ᱫᱚᱞᱮ ᱢᱚᱡᱽ ᱜᱮᱭᱟ ᱜᱟᱛᱮ ᱠᱚ, ᱟᱥᱟᱭᱮᱫᱟᱹᱧ ᱟᱯᱮ ᱦᱚᱸ ᱢᱚᱡᱽ ᱜᱮᱭᱟ ᱯᱮ᱾ ᱟᱨ ᱛᱤᱦᱤᱧ ᱟᱨ ᱢᱤᱫᱴᱮᱡ ᱱᱟᱣᱟ ᱵᱞᱚᱜ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱟᱞᱮ ᱥᱮᱛᱟᱜ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱫᱚ ᱱᱟᱥᱛᱟ ᱦᱩᱭᱩᱜ ᱠᱟᱱᱟ, ᱱᱚᱝᱠᱟ ᱱᱩᱠᱤᱱ ᱥᱩᱡᱤ ᱠᱤᱱ, ᱥᱩᱡᱤᱧ ᱢᱮᱱᱮᱫ ᱠᱟᱱ, ᱥᱮᱣᱟᱭ ᱡᱚᱢ ᱫᱟᱹᱠᱤᱱ᱾ ᱟᱨ ᱵᱟᱹᱵᱩ ᱫᱚ ᱱᱤᱛᱚᱜ ᱫᱚ ᱟᱡ ᱢᱟᱹᱥᱤ ᱡᱚᱣᱟᱭ ᱠᱟᱱᱟ, ᱡᱚᱢ ᱦᱚᱪᱚᱭᱮᱫᱮᱭᱟ᱾ ᱟᱨ ᱵᱤᱴᱤ ᱫᱚ ᱚᱸᱰᱮᱧ ᱟᱴᱷᱲᱮ ᱠᱟᱫᱮᱭᱟ, ᱴᱷᱮᱥᱟᱣ ᱠᱟᱫᱮᱭᱟᱹᱧ᱾ ᱪᱚᱞᱚ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱱᱟᱦᱟᱜ, ᱞᱟᱦᱟ ᱥᱮᱫ ᱪᱮᱫ ᱞᱮ ᱪᱤᱠᱟᱹᱭᱮᱫᱟ᱾ ᱟᱡ ᱢᱟᱹᱥᱤ ᱴᱷᱮᱡ ᱜᱮ᱾ ᱠᱷᱟᱨᱟᱯᱚᱜᱼᱟ, ᱦᱟᱝ? हम बड़ी सी मौसी से बहुत प्यार करता हूँ। ᱵᱚᱦᱩᱛ᱾ ᱛᱤᱦᱤᱧ ᱫᱚ ᱫᱩᱲᱩᱵ ᱦᱚᱸ ᱢᱤᱫ ᱴᱷᱮᱡ ᱜᱮ᱾ हमारे पास नहीं। ᱦᱮᱸ, ᱟᱹᱰᱤ ᱠᱩᱥᱤ᱾ ᱟᱨ ᱵᱤᱴᱤ ᱫᱚ ᱦᱚᱸ ᱱᱚᱝᱠᱟ ᱵᱟᱲᱟᱭᱮᱫ ᱠᱟᱱ ᱛᱟᱞᱮᱭᱟ᱾ ᱟᱨ ᱱᱚᱸᱰᱮ ᱤᱧ ᱡᱚᱢᱟ ᱦᱟᱸᱜ᱾ दे बेटी रोटी, मैं खाऊंगी। मैं खाऊंगी तो क्या हुआ? रोटी। दादा। तुम तो खा लिया, इतना ही खा, दूध पियो। काहे तुम सो गए बेटा? दूध पियो, दूध आ गया, कल से दूध आ रहा है, परसों से। बैठो। बैठो रे। क्या रे? बैठो। चलो, बेटी को बिठाएंगे, हैं? हाँ। नहीं, तुम तो बोलने के लिए बोला। तुम तो जाना है। ये तो अच्छा वाला पैंट था बेटी का। अच्छा, ये तो अच्छा वाला पैंट था। बेटी, अब नहीं, बेटी को लो नहीं। क्या हुआ बेटी, क्या हुआ? ᱤᱧ ᱴᱷᱮᱡ ᱵᱚᱞᱮ ᱦᱤᱡᱩᱜᱼᱟ᱾ अब बैठो, अब बैठो। देखो, वहाँ बनाएंगे ना। सेवई बनाएंगे, सेवई बनाएंगे बेटी के लिए। ᱢᱟ, ᱫᱮᱡᱚᱜ᱾ ᱟᱹᱰᱤ ᱠᱩᱥᱤ ᱵᱟᱹᱵᱩ ᱫᱚ᱾ देखो, कहाँ गाड़ी नहीं जा रहा है, देखो तुम्हारा कहाँ गाड़ी है। अभी हम लोग क्या नाश्ता बनाएंगे नहीं रे? हाँ? ᱱᱚᱣᱟ ᱪᱤᱱᱤ ᱠᱚᱫᱚ ᱚᱱᱟ ᱨᱮ ᱵᱷᱚᱨᱟᱣ ᱠᱟᱜ ᱦᱩᱭᱩᱜᱼᱟ᱾ ᱦᱚᱞᱟ ᱟᱹᱜᱩ ᱠᱟᱫᱟ ᱠᱚ᱾ ᱚᱱᱟ ᱥᱮᱣᱟᱭ, जा, सेवई बनाएंगे। बेटी, दोनों बेटी खाएगी सेवई। ᱥᱮᱣᱟᱭ ᱵᱚᱱ ᱵᱮᱱᱟᱣᱟ, ᱥᱮᱣᱟᱭ᱾ ᱩᱛᱩ ᱫᱚ ᱵᱟᱹᱱᱩᱜᱼᱟ, ᱦᱟᱝ ᱢᱟᱞᱴᱤ? ᱪᱟ ᱛᱷᱚᱲᱟ ᱜᱟᱱ ᱥᱮᱣᱟᱭᱤᱧ ᱵᱮᱱᱟᱣᱟ ᱦᱟᱸᱜ᱾ ᱪᱟ ᱫᱚ ᱱᱚᱣᱟ ᱨᱮᱱᱟᱜ ᱛᱚᱣᱟ ᱨᱮᱱᱟᱜ ᱵᱟ ᱥᱮᱣᱟᱭᱤᱧ ᱵᱮᱱᱟᱣᱟ᱾ अरे रुको तो, पानी डालेंगे, मस्त अच्छा हो गया। ᱮᱠᱫᱚᱢ ᱵᱟᱹᱵᱩ ᱫᱚ ᱵᱚᱞᱮ ᱟᱡ ᱢᱟᱹᱥᱤᱭ ᱧᱟᱢ ᱠᱟᱫᱮᱭᱟ ᱛᱚ, ᱟᱫᱚ ᱯᱟᱸᱡᱟ ᱵᱟᱲᱟ ᱪᱤᱠᱟ ᱵᱟᱲᱟᱭ ᱠᱟᱱᱟ, ᱩᱱᱤ ᱧᱮᱞᱮ ᱯᱮ ᱜᱟᱛᱮ ᱠᱚ᱾ ᱟᱨ पानी डालेंगे, नहीं पिएंगे, हमको ᱱᱟᱥᱛᱟ᱾ प्यास लग रहा है। ᱛᱤᱦᱤᱧ ᱫᱚ ᱵᱤᱴᱤ ᱥᱮᱣᱟᱭ ᱵᱮᱱᱟᱣᱤᱧ ᱢᱮᱱᱫᱟ, ᱥᱮᱣᱟᱭᱤᱧ ᱵᱮᱱᱟᱣᱮᱭᱟ᱾ ᱥᱮᱣᱟᱭᱤᱧ ᱵᱮᱱᱟᱣᱮᱭᱟ ᱛᱤᱦᱤᱧ ᱫᱚ᱾ ᱱᱚᱣᱟ ᱵᱩᱲᱦᱤ ᱥᱩᱭᱮᱴᱟᱨᱤᱧ ᱧᱟᱢ ᱩᱰᱩᱝ ᱠᱮᱫ ᱛᱤᱧᱟᱹ᱾ ᱟᱹᱭᱩᱵ ᱫᱟᱜ ᱠᱮᱫᱟ ᱛᱚ, ᱨᱮᱭᱟᱲ ᱜᱤᱧ ᱵᱩᱡᱷᱟᱹᱣ ᱠᱮᱫᱟ᱾ ᱠᱷᱟᱡ ᱤᱧ ᱫᱚ ᱥᱩᱭᱮᱴᱟᱨ ᱵᱟᱹᱧ ᱦᱚᱨᱚᱜ ᱮᱫ ᱛᱟᱦᱮᱱᱟ, ᱢᱩᱪᱟᱹᱫ ᱢᱩᱪᱟᱹᱫ ᱫᱚ ᱵᱟᱹᱧ ᱦᱚᱨᱚᱜ ᱮᱫ ᱛᱟᱦᱮᱱᱟ᱾ ᱪᱮᱫ ᱠᱟᱱᱟ ᱵᱤᱴᱤ? ᱠᱭᱟ? ᱦᱮᱸ? ᱠᱭᱟ? ᱠᱭᱟ? ᱠᱭᱟ ᱦᱩᱣᱟ? ᱠᱭᱟ ᱦᱩᱣᱟ? ᱠᱭᱟ ᱦᱩᱣᱟ? ᱵᱤᱴᱤ ᱫᱚ ᱞᱟᱡᱟᱣ ᱧᱚᱜᱚᱜ ᱠᱟᱱᱟ, ᱟᱹᱱᱟᱹᱲᱤ ᱧᱚᱜᱚᱜ ᱠᱟᱱᱟ, ᱩᱱᱟᱹᱜ ᱫᱚ ᱵᱟᱭ ᱜᱟᱛᱮᱜ ᱠᱟᱱᱟᱭ᱾ ᱟᱨ ᱩᱱᱤ ᱨᱟᱜ ᱠᱟᱫᱟᱭ ᱵᱚᱞᱮ, ᱠᱭᱟ? ᱵᱤᱴᱤ ᱛᱤᱧ, ᱪᱷᱩᱱᱟ ᱛᱤᱧ, ᱢᱤᱞᱩ ᱛᱤᱧ᱾ ᱤᱫᱤ ᱡᱚᱠᱷᱟᱡ ᱱᱚᱸᱰᱮ ᱠᱷᱚᱡ ᱦᱟᱸᱰᱮ ᱢᱤᱫ ᱴᱷᱮᱡ ᱢᱚᱛᱚ ᱫᱚ ᱟᱞᱚᱢ ᱤᱭᱟᱹᱭᱟ ᱛᱮ᱾ ᱱᱚᱸᱰᱮ ᱠᱷᱚᱡ, ᱱᱚᱸᱰᱮ ᱠᱷᱚᱡ ᱦᱟᱸᱰᱮ᱾ मेरे से फोटो तुला। ऐसे, ऐसे दबा, ऐसे, ऐसे, ऐसे तो। ऐसे, ऐसे, ऐसे। लो, ठीक है, ठीक है। लो, लो, बढ़िया से कर। बीजी तो वीडियो देते हैं। ना, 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 ना। लो। ᱢᱟᱥᱮ ᱪᱟ᱾ ᱱᱟ᱾ ᱢᱟᱧᱞᱮ᱾ ᱟᱡ᱾ ᱫᱤᱫᱤ᱾ ᱟᱢ ᱠᱷᱟᱭ ᱢᱮ᱾ Good girl. ᱤᱧ ᱫᱚ ᱥᱮᱣᱟᱭ ᱡᱚᱢ ᱫᱟᱭ ᱵᱤᱴᱤ ᱫᱚ᱾ ᱛᱤᱦᱤᱧ ᱫᱚ ᱥᱮᱣᱟᱭ ᱞᱮ ᱤᱥᱤᱱ ᱞᱚᱭ ᱛᱩᱢᱵᱤ᱾ आज क्या बनाए बेटा तुम दोनों के लिए? सेवई। ᱛᱮᱦᱮᱧ ᱫᱚ ᱥᱮᱣᱟᱭ ᱡᱚᱢ ᱦᱚᱪᱚᱭᱮᱫ ᱠᱤᱱᱟᱹᱧ ᱵᱟᱹᱵᱩ ᱛᱟᱹᱠᱤᱱ᱾ लो, आ करो इधर। ये मेरा है। अच्छा, ठीक है, लो बेटी का तो। हटो, हटो, हटो। लो बेटी। पहले तो हम खाते हैं जब। ᱡᱚᱢ ᱮᱱᱮ ᱮᱱᱠᱟ ᱜᱮ ᱡᱚᱢ ᱦᱮᱣᱟ ᱦᱚᱪᱚᱭ ᱜᱮᱭᱟ ᱩᱱᱤ ᱫᱚ᱾ ᱱᱤᱭᱟᱹ ᱠᱚᱜᱮ ᱡᱚᱢ ᱦᱚᱪᱚᱭ ᱜᱮᱭᱟ, ᱥᱮᱣᱟᱭ ᱠᱚ᱾ ᱢᱤᱫ ᱫᱤᱱ ᱦᱚᱸ ᱦᱟᱞᱣᱟᱧ ᱵᱮᱱᱟᱣ ᱠᱮᱫᱟ ᱡᱚᱢ᱾ मेरे तो देखने दो ततली। ᱦᱮᱸ, ᱢᱟ, ᱢᱟ᱾ ᱢᱟ, ᱱᱩᱭ ᱨᱟᱲᱟ ᱫᱤᱧ ᱠᱟᱱᱟ, ᱦᱟᱴᱚ᱾ लो, तो हम खाएंगे, देखो, देखो। चीची तो नहीं दबला। लो। 2 मिनट। दो ना। ᱪᱮᱠᱟᱜ ᱠᱟᱱ ᱪᱚ? ᱟᱨ ᱚᱠᱟᱨᱮᱧ ᱟᱴᱷᱲᱮ ᱠᱟᱫᱮᱭᱟ ᱵᱤᱴᱤ, ᱧᱮᱞᱮ ᱯᱮ᱾ ᱟᱴᱷᱲᱮ ᱠᱟᱫᱮᱧ, ᱛᱤᱦᱤᱧ ᱫᱚ ᱥᱮᱣᱟᱭᱤᱧ ᱵᱮᱱᱟᱣ ᱠᱟᱫᱟᱞᱮ, ᱵᱟᱹᱵᱩ ᱛᱟᱹᱠᱤᱱ ᱛᱤᱦᱤᱧ ᱫᱚ ᱥᱮᱣᱟᱭ ᱡᱚᱢ ᱦᱚᱪᱚᱭᱮᱫ ᱠᱤᱱᱟ᱾ ᱟᱪᱪᱷᱟ, ᱵᱟᱱᱟᱭ ᱵᱮᱴᱟ᱾ ᱤᱫᱷᱟᱨ ᱟᱣ, ᱤᱫᱷᱟᱨ᱾ ᱟᱨ ᱱᱚᱣᱟ ᱨᱮ ᱮᱢᱟᱱ ᱛᱮᱭᱟᱜ ᱪᱮᱫ ᱦᱚᱸ ᱵᱟᱹᱧ ᱢᱮᱥᱟᱞ ᱫᱟ, ᱵᱟᱹᱱᱩᱜᱼᱟ᱾ ᱚᱱᱟᱛᱮ ᱱᱤᱭᱟᱹ ᱜᱮ ᱠᱷᱟᱹᱞᱤ ᱥᱮᱣᱟᱭ ᱛᱚᱣᱟᱨᱮ ᱤᱭᱟᱹ ᱢᱟᱹᱥᱤ ᱤᱥᱤᱱ ᱮᱫᱟ᱾ कौन बनाया बेटा, मौसी? लो। नहीं, तुम। हाँ, हम। शुरू में तो मौसी बनाए, तो वो लास्ट में हम गए थे खाली अणिज करने। ᱥᱮᱸᱜᱮᱞ ᱠᱚ अणिज करने गए थे। ᱦᱮᱸ᱾ ᱟᱨ ᱡᱚᱢᱮᱫ ᱠᱟᱱᱟᱭ ᱜᱟᱛᱮ ᱠᱚ, ᱥᱮᱣᱟᱭ ᱫᱚ ᱯᱷᱟᱨᱥᱴ ᱵᱟᱨ ᱛᱮᱦᱮᱧ ᱜᱮ ᱱᱟᱦᱟᱜ ᱤᱧ ᱡᱚᱢ ᱦᱚᱪᱚᱭᱮᱫᱮ ᱠᱟᱱᱟ ᱵᱤᱴᱤ᱾ ᱟᱨ ᱮᱭᱥᱮ ᱫᱚ ᱥᱩᱡᱤ ᱠᱚ, ᱢᱮᱜᱤ ᱠᱚᱫᱚᱭ ᱡᱚᱢ ᱜᱮᱭᱟ᱾ ᱛᱷᱚᱲᱟ ᱛᱷᱚᱲᱟ ᱛᱮᱭ ᱡᱚᱢᱟ, ᱵᱚᱞᱮ ᱱᱤᱧ ᱛᱤᱛᱤᱡ ᱡᱚᱢᱟ, ᱮᱱ ᱛᱤᱛᱤᱡ ᱡᱚᱢᱟ ᱵᱤᱴᱤ᱾ ᱟᱨ ᱩᱱᱠᱤᱱ ᱜᱤᱧ ᱡᱚᱢ ᱦᱚᱪᱚ᱾ ᱢᱤᱫ ᱫᱤᱱ ᱦᱟᱞᱣᱟᱧ ᱵᱮᱱᱟᱣ ᱠᱮᱫᱟ, ᱟᱫᱚ ᱠᱤᱱ ᱡᱚᱢ ᱠᱮᱫᱟ᱾ ᱛᱷᱚᱲᱟ ᱜᱟᱱ ᱜᱤᱧ ᱵᱮᱱᱟᱣ ᱞᱮᱫᱟ ᱚᱱᱟ ᱠᱤᱱ ᱡᱚᱢ᱾ ᱦᱟᱞᱣᱟ᱾ ᱵᱟᱹᱴᱤ ᱫᱚ ᱵᱟᱭ ᱡᱚᱢ ᱞᱮᱫᱟ, ᱚᱱᱟ ᱫᱚ ᱵᱟᱹᱵᱩᱭ ᱡᱚᱢ ᱠᱮᱫᱟ᱾ ᱟᱨ ᱛᱟᱭᱚᱢ ᱛᱮᱢᱟ ᱠᱟᱡᱟᱠ ᱮ ᱠᱚᱠᱚᱭ ᱠᱟᱱᱟ, ᱚᱠᱟᱨᱮᱧ ᱧᱟᱢᱟ? ᱵᱟᱨᱭᱟ ᱜᱟᱡᱚᱨ ᱛᱟᱦᱮᱸ ᱠᱟᱱᱟ, ᱚᱱᱟᱧ ᱦᱟᱛᱟᱣ ᱟᱹᱜᱩ ᱞᱮᱫᱟ ᱢᱤᱫ ᱫᱷᱟᱣ, ᱦᱟᱱᱮ ᱢᱤᱫ ᱫᱷᱟᱣ ᱞᱮ ᱪᱟᱞᱟᱜ᱾ ᱟᱨ ᱛᱚᱣᱟ ᱦᱚᱸ ᱠᱟᱣ, ᱠᱟᱣ, ᱠᱟᱣ᱾ ᱦᱟᱸ ᱠᱟᱨᱚ᱾ ᱢᱚᱪᱟ ᱨᱮᱜᱮ ᱢᱮᱱᱟᱜ ᱛᱟᱭ ᱵᱟᱝ ᱫᱚ? ᱢᱚᱪᱟ ᱨᱮ ᱢᱮᱱᱟᱜ ᱛᱟᱭᱟ᱾ चीनी ज्यादा हो गया बाबू। ᱦᱮᱲᱮᱢᱤᱧ ᱡᱟᱹᱥᱛᱤ ᱠᱮᱫᱟ, ᱦᱟᱹᱨ ᱵᱟᱹᱧ ᱵᱩᱡᱷᱟᱹᱣ ᱫᱟᱲᱮᱭᱟᱫᱟ, ᱵᱟᱹᱧ ᱟᱢᱫᱟᱡᱽ ᱞᱮᱫᱟ᱾ ᱱᱚᱣᱟ ᱫᱚ ᱥᱟᱵ ᱜᱚᱫ ᱜᱮᱭᱟᱭ ᱩᱥᱟᱹᱨᱟ᱾ ᱦᱮᱸ, ᱩᱥᱟᱹᱨᱟᱭ, ᱮᱭᱥᱮ ᱫᱚ ᱱᱚᱣᱟ ᱫᱚ, ᱟᱫᱚ ᱵᱟᱹᱧ ᱵᱩᱡᱷᱟᱹᱣ ᱫᱟᱲᱮᱭᱟᱫᱟ᱾ ᱪᱤᱱᱤ ᱢᱚᱛᱞᱚᱵ ᱛᱷᱚᱲᱟ ᱡᱟᱫᱟ ᱧᱚᱜ ᱮᱱᱟ ᱵᱚᱞᱮ, ᱦᱮᱲᱮᱢ ᱦᱚᱸ ᱵᱮᱥ ᱴᱷᱤᱠ ᱜᱮ ᱢᱚᱡᱽ ᱟᱹᱭᱠᱟᱹᱜᱼᱟ᱾ ᱟᱹᱰᱤ ᱡᱟᱹᱥᱛᱤ ᱞᱮᱱᱠᱷᱟᱡ ᱫᱚ ᱚᱠᱟ ᱞᱮᱠᱟ ᱪᱚ ᱟᱹᱭᱠᱟᱹᱜᱼᱟ, ᱢᱚᱡᱽ ᱵᱟᱭ ᱟᱹᱭᱠᱟᱹᱜᱼᱟ᱾ ᱛᱷᱚᱲᱟ ᱜᱟᱱ ᱡᱟᱫᱟ᱾ ᱦᱮᱸ᱾ ᱞᱚ᱾ ᱟᱫᱚ ᱚᱱᱟᱛᱮ ᱩᱱᱟᱹᱜ ᱡᱟᱹᱥᱛᱤ ᱵᱟᱹᱠᱤᱱ ᱡᱚᱢ ᱮᱫᱟ᱾ ᱟᱪᱪᱷᱟ, ᱴᱷᱤᱠ ᱜᱮᱭᱟ, ᱟᱜᱽᱞᱟ ᱵᱟᱨ ᱟᱹᱰᱤ ᱢᱚᱡᱽ ᱤᱧ ᱵᱮᱱᱟᱣᱟ᱾ ᱚᱱᱠᱟ ᱫᱚ ᱦᱩᱭᱩᱜ ᱜᱮᱭᱟ᱾ ᱛᱤᱦᱤᱧ ᱫᱚ ᱯᱟᱨᱢᱤ ᱫᱤᱫᱤ ᱞᱮᱠᱟᱧ ᱵᱮᱱᱟᱣ ᱠᱮᱫᱟ᱾ ᱩᱱᱤ ᱪᱤᱱᱤ ᱞᱟᱜᱟᱣ ᱫᱮ ᱢᱟᱹᱨᱤᱭᱟᱹ ᱩᱜᱚᱞ ᱠᱟᱜ ᱵᱟᱝ ᱫᱚ ᱪᱤᱠᱟ ᱠᱟᱜ, ᱩᱱᱤ ᱞᱮᱠᱟᱧ ᱞᱟᱜᱟᱣ ᱠᱮᱫᱟ᱾ ᱞᱚ ᱵᱤᱴᱤ ᱞᱚ᱾ ᱱᱩᱭᱟᱜ ᱡᱩᱫᱤ ᱪᱟᱭᱟᱜ ᱮᱠᱫᱚᱢ ᱧᱩᱴᱩᱜ ᱦᱮᱲᱮᱢ᱾ ᱞᱚ᱾ ᱛᱷᱩ ᱠᱚ ᱵᱟᱝ ᱞᱟᱴᱟᱜ ᱞᱟᱴᱟᱜ ᱠᱟᱱ ᱛᱟᱢ, ᱢᱚᱪᱟ ᱠᱚ ᱵᱟᱝ ᱞᱟᱴᱟᱜ ᱞᱟᱴᱟᱜ ᱠᱟᱱ ᱛᱟᱢ᱾ मम्मी, तुम क्या कर रही है? माँ बना रहे हैं ब्लॉग्स, वीडियो शूट कर रहे हैं। ᱵᱤᱴᱤ᱾ ᱵᱟᱹᱵᱩ, ᱤᱫᱷᱟᱨ ᱟ᱾ ᱛᱤᱭᱟ, ᱡᱚᱢ᱾ ᱴᱷᱤᱠ ᱜᱮᱭᱟ ᱛᱚᱵᱮ ᱜᱟᱛᱮ ᱠᱚ, ᱱᱚᱰᱮ ᱜᱮ ᱢᱩᱪᱟᱹᱫ ᱠᱤᱫᱟᱹᱧ᱾ ᱢᱟ ᱛᱚᱵᱮ ᱥᱟᱱᱟᱢ ᱠᱚ ᱥᱟᱹᱜᱩᱱ ᱧᱤᱫᱟᱹ ᱟᱨ ᱧᱤᱫᱟᱹ ᱡᱚᱦᱟᱨ ᱟᱨ ᱜᱩᱰ ᱱᱟᱭᱤᱴ᱾ ᱱᱟᱣᱟ ᱱᱟᱜ ᱵᱞᱚᱜᱥ ᱨᱮᱵᱚᱱ ᱧᱟᱯᱟᱢᱟ᱾ ᱵᱟᱭ ᱵᱟᱭ᱾